ᱥᱟᱱᱟᱢ ᱠᱚ ᱡᱚᱦᱟᱨ᱾ ᱟᱹᱞᱤᱧ ᱜᱮ ᱦᱟᱡᱟᱢ ᱦᱟᱸᱥᱫᱟ ᱟᱨ ᱟᱯᱮ ᱯᱮ ᱧᱮᱞᱮᱫ ᱠᱟᱱᱟ ᱢᱟᱨᱥᱟᱞ ᱢᱤᱰᱤᱭᱟ᱾ ᱢᱟᱨᱥᱟᱞ ᱢᱤᱰᱤᱭᱟ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱤᱝᱨᱟᱡᱤ ᱢᱟᱹᱦᱤᱛ 6 ᱢᱟᱨᱪ 2023᱾ ᱛᱮᱦᱮᱧ ᱫᱚ ᱱᱚᱰᱮ ᱠᱤᱪᱷᱩ ᱵᱮᱣᱨᱟ ᱛᱩᱢᱟᱹᱞ ᱞᱟᱹᱜᱤᱫ ᱛᱮ ᱥᱮᱴᱮᱨ ᱦᱩᱭ ᱟᱠᱟᱱᱟ, ᱡᱟᱦᱟᱸ ᱡᱮ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱵᱷᱤᱛᱟᱹᱨ ᱨᱮ ᱢᱮᱱᱟᱜ ᱟᱠᱟᱫ, ᱡᱟᱦᱟᱸ ᱡᱮ ᱵᱟᱲᱟᱭ ᱟᱠᱟᱫ ᱜᱮᱭᱟᱵᱚᱱ ᱧᱩᱛᱩᱢᱟᱱ ᱵᱩᱨᱩ ᱵᱟᱵᱟ ᱵᱟᱝᱠᱟ ᱵᱩᱨᱩ ᱫᱚᱨᱵᱟᱨ ᱪᱟᱹᱴᱟᱹᱱᱤ ᱥᱟᱨᱱᱟ ᱫᱷᱚᱨᱚᱢ ᱜᱟᱲ᱾ ᱛᱚᱵᱮ ᱛᱮᱦᱮᱧ ᱫᱚ ᱠᱩᱱᱟᱹᱢᱤ ᱠᱟᱱᱟ, ᱛᱮᱦᱮᱧ ᱱᱚᱰᱮ ᱵᱚᱸᱜᱟ ᱵᱩᱨᱩ ᱦᱩᱭ ᱥᱟᱹᱛᱚᱜ ᱠᱟᱱᱟ᱾ ᱟᱨ ᱱᱚᱜᱼᱚᱭ ᱱᱟᱦᱟᱜ ᱵᱚᱸᱜᱟ ᱵᱩᱨᱩ ᱫᱚ ᱪᱟᱹᱞᱩ ᱟᱠᱟᱱᱟ᱾ ᱱᱚᱛᱮ ᱱᱟᱦᱟᱜ ᱠᱟᱹᱴᱤᱡ ᱵᱟᱭ ᱧᱮᱞ ᱫᱷᱟᱨᱟᱜ ᱠᱟᱱᱟ᱾ ᱛᱮᱦᱮᱧ ᱱᱚᱰᱮ ᱪᱟᱹᱴᱟᱹᱱᱤ ᱱᱟᱦᱟᱜ ᱢᱟᱨᱟᱝ ᱜᱮᱭᱟ, ᱛᱚ ᱱᱚᱛᱮ ᱠᱟᱹᱡ ᱱᱟᱥᱮ ᱥᱟᱭᱤᱰ ᱫᱷᱟᱨᱟ ᱨᱮ ᱢᱮᱱᱟᱜ ᱟᱠᱟᱫ ᱞᱤᱧᱟ᱾ ᱛᱚᱵᱮ ᱱᱟᱥᱮᱱᱟᱜ ᱚᱱᱛᱮ ᱱᱟᱦᱟᱜ ᱤᱧ ᱞᱟᱭᱤᱵᱷ ᱤᱧ ᱫᱮᱠᱷᱟᱣ ᱟᱵᱚᱱ ᱠᱟᱱᱟ᱾ ᱠᱟᱹᱡ ᱥᱚᱢᱚᱭ ᱞᱟᱜᱟᱣ ᱧᱚᱜ ᱜᱚᱫᱚᱜ ᱠᱟᱱᱟ, ᱛᱚ ᱱᱟᱥᱮᱱᱟᱜ᱾ ᱛᱚ ᱱᱚᱰᱮ ᱵᱚᱱ ᱧᱮᱞ ᱫᱟᱲᱮᱭᱟᱠᱚ ᱠᱟᱱ ᱜᱮᱭᱟ, ᱱᱤᱛᱚᱜ ᱦᱚᱸ ᱦᱚᱲ ᱠᱚ ᱦᱤᱡᱩᱜ ᱠᱟᱱ ᱜᱮᱭᱟ᱾ ᱱᱩᱠᱩ ᱚᱠᱟ ᱞᱮᱠᱟ? ᱛᱚ ᱱᱚᱜᱼᱚᱭ ᱱᱟᱦᱟᱜ ᱵᱩᱨᱩ ᱨᱮ ᱥᱮᱸᱜᱮᱞ ᱠᱚ ᱞᱟᱜᱟᱣ ᱟᱠᱟᱱ ᱤᱫᱤ ᱠᱟᱛᱮ ᱛᱤᱱᱟᱹᱜ ᱜᱟᱱ ᱮᱨᱤᱭᱟ ᱨᱮ ᱱᱟᱦᱟᱜ ᱱᱚᱜᱼᱚᱭ ᱫᱤᱥᱚᱢ ᱠᱚ ᱫᱷᱩᱸᱫ ᱜᱮ ᱧᱮᱞᱚᱜ ᱠᱟᱱᱟ, ᱪᱮ ᱚᱱᱟ ᱵᱩᱨᱩ ᱠᱚ ᱤᱱᱟᱹ ᱠᱷᱟᱱ ᱯᱩᱨᱟᱹ ᱯᱩᱥᱴᱟᱹᱣ ᱫᱚ ᱵᱟᱝ ᱧᱮᱞᱚᱜ ᱠᱟᱱᱟ᱾ ᱛᱚᱵᱮ ᱮᱱᱛᱮ ᱨᱮᱦᱚᱸ ᱡᱟᱦᱟᱸ ᱛᱤᱱᱟᱹᱜ ᱞᱤᱧ ᱫᱮᱠᱷᱟᱣ ᱫᱟᱲᱮᱭᱟᱵᱚᱱ ᱠᱟᱱᱟ, ᱱᱟᱥᱮ ᱱᱟᱥᱮ ᱧᱮᱞ ᱫᱷᱟᱨᱟᱜ ᱠᱟᱱ ᱜᱮᱭᱟ᱾ ᱛᱚ ᱫᱮᱞᱟ ᱵᱚᱱ ᱵᱚᱸᱜᱟ ᱵᱩᱨᱩ ᱚᱠᱟ ᱞᱮᱠᱟ ᱠᱚ ᱦᱩᱭ ᱥᱟᱹᱛᱮᱜᱼᱟ, ᱚᱱᱟ ᱠᱚᱵᱚᱱ ᱧᱮᱞ ᱞᱮᱜᱮ ᱟᱨ ᱚᱸᱰᱮ ᱠᱷᱚᱱ ᱠᱤᱪᱷᱩ ᱜᱟᱱ ᱵᱮᱣᱨᱟ ᱵᱚᱱ ᱛᱩᱢᱟᱹᱞᱟ᱾ ᱱᱚᱜᱼᱚᱭ ᱱᱟᱦᱟᱜ ᱡᱟᱦᱟᱸ ᱪᱤᱛᱟᱹᱨ ᱵᱚᱱ ᱧᱮᱞᱮᱫ ᱠᱟᱱᱟ, ᱱᱚᱣᱟ ᱫᱚ ᱱᱟᱦᱟᱜ ᱱᱚᱜᱼᱚᱭ ᱵᱚᱸᱜᱟ ᱵᱩᱨᱩᱣᱟᱜ ᱴᱷᱟᱶ ᱠᱟᱱᱟ, ᱡᱟᱦᱟᱸ ᱡᱮ ᱫᱚᱨᱵᱟᱨ ᱪᱟᱹᱴᱟᱹᱱᱤ ᱥᱟᱨᱱᱟ ᱫᱷᱚᱨᱚᱢ ᱜᱟᱲ ᱨᱮᱭᱟᱜ᱾ ᱟᱨ ᱱᱚᱰᱮ ᱱᱟᱦᱟᱜ ᱢᱤᱫᱴᱟᱝ ᱠᱩᱧ ᱞᱮᱠᱟ ᱢᱮᱱᱟᱜ ᱟᱠᱟᱫᱼᱟ, ᱱᱚᱰᱮ ᱫᱚ ᱫᱟᱜ ᱛᱟᱦᱮᱱ ᱜᱮᱭᱟ᱾ ᱟᱨ ᱱᱚᱜᱼᱚᱭ ᱱᱟᱦᱟᱜ ᱱᱚᱝᱠᱟ ᱱᱚᱛᱮ ᱡᱟᱦᱟᱸ ᱵᱚᱱ ᱧᱮᱞᱮᱫ ᱠᱟᱱ, ᱱᱚᱜᱼᱚᱭ ᱱᱟᱦᱟᱜ ᱥᱟᱺᱜᱤᱧ ᱫᱷᱟᱨᱟ ᱨᱮ ᱩᱱᱟᱹᱜ ᱯᱟᱞᱮᱱ ᱯᱩᱥᱴᱟᱹᱣ ᱵᱟᱭ ᱧᱮᱞ ᱫᱷᱟᱨᱟᱜ ᱠᱟᱱᱟ, ᱡᱟᱦᱟᱸᱛᱩ ᱫᱷᱩᱝᱜᱤᱭᱟᱹ ᱜᱚᱴᱟ ᱫᱤᱥᱚᱢ ᱛᱮ ᱫᱷᱩᱸᱫ ᱟᱠᱟᱱ ᱛᱮ ᱱᱟᱦᱟᱜ ᱱᱚᱰᱮ ᱫᱚ ᱵᱟᱝᱠᱟ ᱵᱩᱨᱩ ᱠᱟᱱᱟ ᱱᱟᱦᱟᱜ ᱚᱱᱟ ᱫᱚ᱾ ᱚᱱᱮ ᱡᱟᱦᱟᱸ ᱧᱮᱞᱚᱜ ᱠᱟᱱᱟ, ᱚᱱᱟ ᱫᱚ ᱵᱟᱝᱠᱟ ᱵᱩᱨᱩ ᱠᱟᱱᱟ᱾ ᱟᱨ ᱚᱸᱰᱮ ᱱᱟᱦᱟᱜ ᱵᱚᱸᱜᱟ ᱵᱩᱨᱩ ᱦᱩᱭᱩᱜ ᱠᱟᱱᱟ, ᱡᱟᱦᱟᱸ ᱡᱮ ᱵᱚᱸᱜᱟ ᱵᱩᱨᱩ ᱫᱮᱞᱟ ᱵᱚᱱ ᱚᱠᱟ ᱞᱮᱠᱟ ᱠᱚ ᱵᱚᱸᱜᱟ ᱵᱩᱨᱩᱭᱮᱫ ᱠᱟᱱᱟ ᱟᱨ ᱪᱮᱫ ᱠᱚ ᱵᱟᱵᱚᱫ ᱛᱮ ᱱᱟᱦᱟᱜ ᱵᱚᱸᱜᱟ ᱵᱩᱨᱩ ᱠᱚ ᱦᱩᱭᱩᱜ ᱠᱟᱱᱟ ᱟᱨ ᱪᱮᱫᱟᱜ ᱵᱚᱸᱜᱟ ᱵᱩᱨᱩ ᱦᱩᱭᱩᱜ ᱠᱟᱱᱟ ᱱᱚᱰᱮ, ᱚᱱᱟ ᱤᱫᱤ ᱠᱟᱛᱮ ᱜᱮ ᱱᱟᱦᱟᱜ ᱵᱤᱥᱮᱥ ᱵᱮᱣᱨᱟ ᱵᱚᱱ ᱵᱟᱲᱟᱭᱟ᱾ ᱫᱮᱞᱟ ᱵᱚᱱ᱾ ᱚᱱᱟ ᱥᱟᱹᱜᱩᱱ ᱠᱚᱜ ᱢᱟ ᱛᱚᱵᱮ ᱠᱷᱟᱱ᱾ ᱵᱷᱟᱨᱚᱛ ᱫᱤᱥᱚᱢ ᱨᱮ ᱟᱞᱮ ᱡᱤᱛᱠᱟᱹᱨᱚᱜ ᱢᱟ, ᱡᱷᱟᱲᱠᱷᱚᱸᱰ ᱫᱤᱥᱚᱢ ᱨᱮ ᱟᱵᱚᱣᱟᱜ ᱥᱟᱱᱛᱟᱲᱤ ᱨᱟᱡᱽ ᱵᱷᱟᱥᱟ ᱦᱩᱭᱩᱜ ᱢᱟ᱾ ᱟᱨ ᱚᱸᱰᱮ ᱡᱟᱦᱟᱸ ᱡᱮᱱ ᱫᱷᱚᱨᱚᱢ ᱠᱚ ᱠᱚᱵᱽᱡᱟ ᱟᱠᱟᱫ, ᱩᱱᱠᱩ ᱫᱚ ᱟᱠᱚ ᱛᱮᱠᱚ ᱧᱤᱨ ᱢᱟ, ᱧᱮᱞᱮ ᱫᱩᱨᱩᱢ ᱞᱮᱠᱟ ᱠᱚ ᱩᱰᱟᱹᱣ ᱥᱟᱦᱟᱜ ᱢᱟ᱾ ᱦᱮᱡ ᱟᱠᱟᱱᱟ ᱥᱟᱱᱟᱢ ᱜᱮ ᱞᱟᱡ ᱦᱟᱹᱥᱩ ᱵᱚᱦᱚᱜ ᱦᱟᱹᱥᱩ ᱠᱚ ᱱᱟᱭ ᱱᱟᱯᱟᱭ ᱜᱮ ᱛᱟᱦᱮᱱ ᱢᱟ, ᱟᱡᱟᱨ ᱠᱚ ᱵᱮᱢᱟᱨ ᱠᱚ ᱚᱴᱟᱝ ᱜᱤᱰᱤ, ᱡᱚᱜ ᱜᱤᱰᱤ, ᱡᱷᱚᱲᱟ ᱜᱤᱰᱤ ᱟᱯᱮ ᱠᱷᱟᱱ ᱢᱮᱛᱟᱜ ᱠᱟᱱᱟ ᱵᱚᱸᱜᱟ ᱵᱩᱨᱩ᱾ ᱡᱤᱣᱤ ᱦᱚᱲᱢᱚ ᱨᱮ ᱠᱮᱴᱮᱡ ᱜᱮ ᱞᱟᱹᱜᱤᱫ᱾ ᱱᱚᱝᱠᱟ ᱵᱟᱝ ᱛᱚᱵᱮ ᱠᱷᱟᱱ ᱱᱚᱜᱼᱚᱭ ᱟᱢ ᱴᱷᱮᱱ ᱫᱚ ᱜᱚᱴᱟ ᱠᱷᱚᱱ ᱠᱷᱚᱵᱚᱨ ᱠᱟᱱᱟᱞᱮ, ᱛᱚᱵᱮ ᱠᱷᱟᱱ ᱱᱟᱯᱟᱭ ᱵᱟᱲᱟ ᱛᱚᱵᱮ ᱠᱷᱟᱱ ᱫᱚ ᱱᱚᱰᱮᱱᱟᱜ ᱟᱥ ᱟᱨ ᱫᱚᱨᱵᱟᱨ ᱢᱮᱞᱟ ᱵᱤᱪᱟᱹᱨ ᱟᱢ ᱛᱚᱯᱟᱜ ᱠᱟᱜ ᱢᱟ, ᱟᱞᱮᱭᱟᱜ ᱦᱚᱸ ᱵᱤᱪᱟᱹᱨ ᱢᱟᱱᱮ ᱥᱚᱸᱜᱮ ᱛᱚᱯᱟᱜᱚᱜ ᱢᱟ, ᱱᱚᱣᱟ ᱞᱟᱹᱲᱦᱟᱹᱭ ᱠᱚ ᱟᱞᱚ ᱦᱩᱭᱩᱜ ᱢᱟ᱾ ᱟᱞᱮ ᱟᱬᱜᱚᱱ ᱟᱬᱜᱚᱱ ᱛᱮᱜᱮ ᱡᱮᱢᱚᱱ ᱜᱚᱰᱟ ᱨᱮ ᱦᱚᱲ ᱠᱚ ᱞᱩᱜᱩ ᱵᱩᱨᱩ ᱯᱩᱦᱩ ᱞᱮᱠᱟ ᱠᱚ ᱦᱤᱡᱩᱜ ᱢᱟ᱾ ᱥᱟᱨᱱᱟ ᱫᱷᱚᱨᱚᱢ ᱠᱳᱰ ᱠᱚ ᱛᱮᱦᱮᱧ ᱱᱚᱨᱮᱱᱫᱨᱚ ᱢᱳᱫᱤ, ᱫᱨᱚᱯᱚᱫᱤ ᱱᱩᱠᱤᱱ ᱠᱷᱟᱹᱞᱤ ᱩᱥᱟᱹᱨᱟ ᱱᱚᱣᱟ ᱮᱢᱚᱜ ᱞᱟᱹᱜᱤᱫ ᱟᱹᱵᱤᱱ ᱜᱮ ᱵᱚᱦᱚᱜ ᱠᱚᱵᱤᱱ ᱜᱩᱨᱞᱟᱹ ᱜᱷᱟᱱᱴᱟᱭ ᱛᱟᱹᱠᱤᱱᱟ, ᱡᱮᱢᱚᱱ ᱩᱥᱟᱹᱨᱟ ᱠᱤᱱ ᱮᱢᱟ ᱵᱚᱱ ᱢᱟ ᱡᱟᱦᱟᱸ ᱫᱚ ᱥᱚᱝᱵᱤᱫᱷᱟᱱ ᱦᱩᱭᱩᱜ ᱠᱟᱱᱟ᱾ ᱟᱯᱮ ᱵᱚᱸᱜᱟ ᱵᱩᱨᱩ ᱠᱚ ᱡᱟᱦᱮᱨ ᱴᱷᱮᱱ ᱠᱷᱚᱱ ᱮᱦᱚᱵ ᱠᱟᱛᱮ ᱵᱤᱨ ᱵᱩᱨᱩ ᱨᱮᱱ ᱡᱟᱦᱟᱸ ᱜᱮ ᱟᱹᱫᱤᱵᱟᱹᱥᱤ ᱛᱩᱞᱩᱡ ᱛᱮ ᱡᱟᱦᱟᱸ ᱵᱚᱸᱜᱟ ᱵᱩᱨᱩ ᱠᱚ ᱢᱮᱱᱟᱜ ᱯᱮᱭᱟ, ᱡᱮᱢᱚᱱ ᱡᱚᱛᱚ ᱟᱞᱮ ᱞᱮ ᱵᱟᱧᱪᱟᱣ ᱫᱟᱲᱮᱭᱟᱯᱮ ᱢᱟ, ᱡᱮᱢᱚᱱ ᱟᱯᱮᱭᱟᱜ ᱫᱮᱵᱟ ᱥᱮᱵᱟ ᱟᱞᱮ ᱞᱮ ᱠᱚᱨᱟᱣ ᱫᱟᱲᱮᱭᱟᱜ ᱢᱟ, ᱟᱯᱮᱭᱟᱜ ᱜᱮ ᱱᱟᱢᱚᱜᱼᱟ ᱡᱚᱥᱚᱜᱼᱟ᱾ ᱫᱚᱨᱵᱟᱨ ᱵᱮᱞᱟ ᱵᱟᱝᱠᱟ ᱵᱟᱵᱟ, ᱢᱟ ᱮᱱᱠᱷᱟᱱ ᱡᱟᱦᱟᱸᱭ ᱠᱚ ᱵᱟᱠᱚ ᱨᱚᱲ ᱫᱟᱲᱮᱭᱟᱜ ᱠᱷᱟᱱ ᱨᱮᱦᱚᱸ ᱵᱚᱸᱜᱟ ᱡᱚᱦᱚᱜ ᱟᱢ ᱩᱱᱠᱩ ᱫᱚ ᱡᱚᱛᱚ ᱥᱚᱛ ᱛᱟᱠᱚ ᱢᱮ, ᱥᱚᱛ ᱛᱟᱠᱚ ᱢᱮ᱾ ᱡᱚᱦᱟᱨ᱾ ᱤᱧ ᱠᱟᱹᱲᱩᱨᱟᱢ ᱢᱩᱨᱢᱩ, ᱳᱰᱤᱥᱟ ᱯᱚᱱᱚᱛ ᱯᱟᱨᱜᱟᱱᱟ, ᱟᱨ ᱨᱟᱭᱨᱚᱝᱯᱩᱨ ᱡᱳᱱᱟᱞ ᱦᱮᱰ᱾ ᱟᱫᱚ ᱛᱮᱦᱮᱧ ᱱᱚᱜᱼᱚᱭ ᱟᱞᱮ ᱱᱤᱛᱚᱜ ᱱᱚᱣᱟ ᱵᱟᱝᱠᱟ ᱵᱩᱨᱩ ᱫᱚᱨᱵᱟᱨ ᱪᱟᱹᱴᱟᱹᱱᱤ ᱵᱚᱸᱜᱟ ᱵᱩᱨᱩ ᱠᱟᱹᱢᱤ ᱦᱚᱨᱟ ᱥᱟᱹᱛ ᱠᱮᱜᱼᱟ᱾ ᱟᱨ ᱱᱚᱣᱟ ᱛᱟᱭᱚᱢ ᱯᱚᱴᱚᱢᱵᱮᱲᱟ ᱟᱹᱛᱩ ᱨᱮ ᱥᱟᱨᱱᱟ ᱫᱷᱚᱨᱚᱢ ᱥᱚᱢᱢᱮᱞᱚᱱ ᱦᱩᱭᱩᱜᱼᱟ᱾ ᱟᱫᱚ ᱱᱚᱜᱼᱚᱭ ᱱᱚᱣᱟ ᱠᱟᱨᱡᱚᱠᱨᱚᱢ, ᱱᱚᱣᱟ ᱫᱚ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱛᱤᱠᱤᱱᱟᱜ ᱱᱤᱨᱫᱮᱥ ᱞᱮᱠᱟᱛᱮ, ᱩᱱᱠᱤᱱᱟᱜ ᱟᱹᱭᱩᱨ ᱥᱩᱛᱩᱜ ᱞᱮᱠᱟᱛᱮ ᱱᱚᱣᱟ ᱠᱟᱹᱢᱤ ᱦᱚᱨᱟ ᱫᱚ ᱪᱟᱞᱟᱜ ᱠᱟᱱᱟ᱾ ᱟᱫᱚ ᱱᱤᱛᱚᱜ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱪᱮ ᱟᱵᱚᱭᱤᱡ ᱡᱤᱣᱤᱫ ᱵᱚᱸᱜᱟ ᱥᱟᱞᱠᱷᱟᱱ ᱢᱩᱨᱢᱩ ᱜᱮ ᱵᱷᱟᱨᱚᱛ ᱡᱟᱠᱟᱛ ᱨᱤᱱ ᱟᱹᱫᱤᱵᱟᱹᱥᱤ ᱪᱮ ᱫᱷᱟᱹᱨᱛᱤ ᱨᱮᱱ ᱟᱹᱫᱤᱵᱟᱹᱥᱤ ᱠᱚ ᱵᱟᱧᱪᱟᱣ ᱠᱟᱹᱢᱤ ᱦᱚᱨᱟ ᱨᱮ ᱢᱮᱱᱟᱜ ᱟᱠᱟᱫᱮᱭᱟ᱾ ᱟᱨ ᱱᱚᱜᱼᱚᱭ ᱛᱮᱦᱮᱧ ᱡᱟᱦᱟᱸ ᱢᱟᱨᱟᱝ ᱵᱩᱨᱩ ᱡᱳᱭᱱᱚᱠᱚᱨᱚᱱ ᱟᱠᱟᱫᱼᱟᱭ ᱡᱷᱟᱲᱠᱷᱚᱸᱰ ᱥᱚᱨᱠᱟᱨ, ᱵᱷᱟᱨᱚᱛ ᱥᱚᱨᱠᱟᱨ, ᱢᱮᱱᱠᱷᱟᱱ ᱚᱱᱟ ᱵᱟᱧᱪᱟᱣ ᱠᱟᱹᱢᱤ ᱨᱮᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱪᱮ ᱟᱵᱚᱭᱤᱡ ᱡᱤᱣᱤᱫ ᱵᱚᱸᱜᱟ ᱥᱟᱞᱠᱷᱟᱱ ᱢᱩᱨᱢᱩ ᱛᱤᱠᱤᱱ ᱜᱮ ᱢᱮᱱᱟᱜ ᱠᱤᱱᱟ᱾ ᱟᱫᱚ ᱛᱮᱦᱮᱧ ᱡᱟᱦᱟᱸ ᱜᱮ ᱟᱵᱚᱣᱟᱜ ᱵᱩᱨᱩ ᱠᱚ ᱢᱮᱱᱟᱜᱼᱟ, ᱟᱹᱰᱤ ᱢᱟᱨᱟᱝ ᱢᱟᱨᱟᱝ ᱱᱚᱣᱟ ᱟᱵᱚᱣᱟᱜ ᱡᱟᱦᱟᱸ ᱢᱤᱫᱴᱟᱝ ᱵᱚᱸᱜᱟ ᱵᱩᱨᱩ ᱴᱷᱟᱶ ᱠᱟᱱᱟ, ᱚᱱᱟ ᱛᱷᱟᱱ ᱟᱵᱚ ᱵᱚ ᱮᱲᱮ ᱪᱟᱵᱟ ᱦᱚᱪᱚᱜ ᱠᱟᱱᱟ᱾ ᱟᱵᱚ ᱟᱹᱫᱤᱵᱟᱹᱥᱤ ᱠᱚ, ᱢᱮᱱᱠᱷᱟᱱ ᱟᱵᱚ ᱱᱤᱛ ᱫᱷᱟᱹᱵᱤᱡ ᱫᱷᱚᱨᱚᱢ ᱢᱟᱱᱚᱛ ᱵᱟᱵᱚ ᱧᱟᱢ ᱟᱠᱟᱫᱼᱟ, ᱮᱱᱦᱚᱸ ᱟᱵᱚ ᱵᱟᱵᱚ ᱡᱟᱜᱽᱣᱟᱨᱚᱜ ᱠᱟᱱᱟ᱾ ᱟᱫᱚ ᱤᱧ ᱱᱚᱣᱟ ᱜᱮ ᱠᱷᱟᱴᱚ ᱛᱤᱧ ᱢᱮᱱᱟ ᱡᱮ ᱟᱵᱚ ᱥᱟᱱᱟᱢ ᱟᱹᱫᱤᱵᱟᱹᱥᱤ ᱪᱮ ᱥᱟᱱᱛᱟᱲ ᱦᱚᱲ ᱠᱚ ᱢᱟᱵᱚ ᱡᱩᱢᱤᱫᱚᱜᱼᱟ᱾ ᱟᱵᱚ ᱵᱚ ᱡᱩᱢᱤᱫ ᱞᱮᱱᱠᱷᱟᱱ ᱟᱵᱚᱣᱟᱜ ᱡᱟᱦᱟᱸ ᱜᱮ ᱵᱚᱸᱜᱟ ᱵᱩᱨᱩ ᱴᱷᱟᱶ ᱠᱚ ᱢᱮᱱᱟᱜᱼᱟ, ᱡᱟᱦᱮᱨ ᱛᱷᱟᱱ ᱠᱚ ᱢᱮᱱᱟᱜᱼᱟ, ᱵᱩᱨᱩ ᱠᱚ ᱢᱮᱱᱟᱜᱼᱟ, ᱱᱚᱣᱟ ᱠᱚ ᱟᱵᱚ ᱵᱚ ᱵᱟᱧᱪᱟᱣ ᱫᱟᱲᱮᱭᱟᱜᱼᱟ᱾ ᱟᱨ ᱟᱵᱚ ᱡᱩᱢᱤᱫ ᱵᱟᱝᱛᱮ ᱜᱚᱴᱟ ᱟᱵᱚ ᱠᱚ ᱨᱮᱡᱮᱫ ᱵᱚᱱᱟ᱾ ᱮᱴᱟᱜ ᱡᱟᱹᱛᱤ, ᱮᱴᱟᱜ ᱫᱷᱚᱨᱚᱢ ᱠᱚᱫᱚ ᱩᱱᱠᱩ ᱫᱚ ᱟᱹᱰᱤ ᱛᱮᱫ ᱠᱚ ᱞᱟᱦᱟᱭᱮᱱᱟ᱾ ᱩᱱᱠᱩ ᱚᱱᱟᱛᱮ ᱱᱤᱛᱚᱝ ᱮᱴᱟᱜ ᱫᱷᱚᱨᱚᱢ ᱨᱮᱱᱟᱜ ᱡᱮ ᱡᱟᱦᱟᱸ ᱜᱮ ᱟᱵᱚ ᱥᱟᱨᱱᱟ ᱫᱷᱚᱨᱚᱢ ᱨᱮᱱᱟᱜ ᱴᱷᱟᱶ ᱠᱚ ᱩᱱᱠᱩ ᱪᱮ ᱵᱚᱸᱜᱟ ᱡᱟᱭᱜᱟ ᱠᱚ ᱟᱵᱚ ᱮᱲᱮ ᱨᱮᱱᱟᱜ ᱠᱚ ᱪᱮᱥᱴᱟ ᱟᱠᱟᱫᱼᱟ᱾ ᱟᱫᱚ ᱢᱟ ᱱᱤᱛᱚᱝ ᱚᱠᱚᱭ ᱦᱚᱸ ᱟᱵᱚᱣᱟᱜ ᱢᱚᱱ ᱨᱮ, ᱡᱤᱵᱚᱱ ᱨᱮ ᱦᱤᱸᱥᱟᱹ ᱥᱩᱭᱟᱹ ᱵᱟᱝ ᱫᱚᱦᱚ ᱠᱟᱛᱮᱱ ᱫᱮᱞᱟ ᱵᱚᱱ ᱱᱤᱨᱚᱲ ᱢᱚᱱᱮᱛᱮ ᱡᱚᱛᱚ ᱦᱚᱲ ᱵᱚ ᱜᱚᱲᱚ ᱜᱚᱯᱚᱲᱚ ᱟᱛᱮ ᱟᱵᱚᱣᱟᱜ ᱵᱚᱸᱜᱟ ᱵᱩᱨᱩ ᱴᱷᱟᱶ ᱠᱚ ᱟᱵᱚ ᱵᱚ ᱵᱟᱧᱪᱟᱣᱟ᱾ ᱟᱨ ᱱᱚᱜᱼᱚᱭ ᱱᱚᱣᱟ ᱡᱟᱦᱟᱸ ᱵᱟᱝᱠᱟ ᱵᱩᱨᱩ ᱫᱚᱨᱵᱟᱨ ᱪᱟᱹᱴᱟᱹᱱᱤ, ᱱᱚᱣᱟ ᱦᱚᱸ ᱟᱵᱚ ᱱᱤᱛᱚᱝ ᱱᱤᱨᱚᱲ ᱢᱮᱱᱟᱜᱼᱟ, ᱡᱮᱢᱚᱱ ᱱᱚᱣᱟ ᱱᱤᱨᱚᱲ ᱵᱚᱱ ᱫᱚᱦᱚᱭᱟ, ᱱᱚᱣᱟ ᱵᱟᱵᱚ ᱦᱤᱱᱫᱩᱠᱚᱨᱚᱱ ᱦᱚᱪᱚᱣᱟᱜᱼᱟ ᱪᱮ ᱵᱟᱵᱚ ᱡᱚᱭᱱᱚᱠᱚᱨᱚᱱ ᱦᱚᱪᱚᱣᱟᱜᱼᱟ, ᱱᱚᱣᱟ ᱡᱮᱢᱚᱱ ᱱᱤᱨᱚᱲ ᱨᱤᱞᱟᱹᱢᱟᱞᱟ ᱵᱚ ᱫᱚᱦᱚᱭ ᱢᱟ᱾ ᱟᱨ ᱱᱤᱛᱚᱝ ᱢᱟ ᱚᱠᱛᱚ ᱢᱮᱱᱟᱜ ᱜᱮᱭᱟ, ᱢᱟ ᱟᱵᱚ ᱞᱚᱜᱚᱱ ᱵᱚ ᱡᱩᱢᱤᱫᱚᱜᱼᱟ᱾ ᱟᱨ ᱵᱚ ᱡᱤᱛᱠᱟᱹᱨᱚᱜ ᱜᱮᱭᱟ᱾ ᱱᱤᱭᱟᱹ ᱠᱚ ᱢᱮᱱ ᱜᱚᱢᱠᱮ, ᱱᱚᱰᱮ ᱠᱤᱪᱷᱩ ᱜᱟᱱ ᱚᱱᱠᱟ ᱫᱤᱠᱩ ᱠᱚᱦᱚᱸ ᱠᱚ ᱦᱤᱡᱩᱜ ᱠᱟᱱᱟ ᱱᱚᱰᱮ ᱫᱚᱨᱵᱟᱨ ᱪᱟᱹᱴᱟᱹᱱᱤ, ᱡᱟᱦᱟᱸ ᱡᱮ ᱫᱚᱨᱵᱟᱨ ᱪᱟᱹᱴᱟᱹᱱᱤ ᱡᱟᱦᱟᱸ ᱚᱱᱟ ᱵᱚᱸᱜᱟ ᱵᱩᱨᱩ ᱴᱷᱟᱶ ᱨᱮᱠᱚ ᱚᱛᱟ ᱛᱟᱵᱮᱨᱚᱜ ᱠᱟᱱᱟ ᱢᱮᱱᱛᱮ ᱚᱱᱠᱟ ᱠᱷᱚᱵᱚᱨ ᱵᱟᱲᱟᱭ ᱟᱠᱟᱱᱟ᱾ ᱛᱚ ᱚᱱᱟ ᱤᱫᱤ ᱠᱟᱛᱮ ᱟᱵᱚᱨᱮᱱ ᱟᱹᱫᱤᱵᱟᱹᱥᱤ ᱠᱚ ᱪᱮᱫ ᱵᱤᱱ ᱞᱟᱹᱭ ᱟᱠᱚᱣᱟ? ᱢᱮᱱᱠᱷᱟᱱ ᱱᱩᱠᱩ ᱫᱤᱠᱩ ᱠᱚᱫᱚ, ᱱᱩᱠᱩ ᱫᱚ ᱟᱠᱚᱣᱟᱜ ᱫᱷᱚᱨᱚᱢ ᱪᱮᱛᱟᱱ ᱨᱮ ᱟᱹᱰᱤ ᱯᱟᱹᱛᱭᱟᱹᱣ ᱢᱮᱱᱟᱜᱼᱟ᱾ ᱟᱨ ᱵᱤᱥᱮᱥ ᱠᱟᱭᱛᱮ ᱱᱩᱠᱩ ᱡᱮᱢᱚᱱ ᱱᱚᱣᱟ ᱵᱷᱟᱨᱚᱛ, ᱱᱚᱣᱟ ᱦᱤᱱᱫᱩ ᱨᱟᱥᱴᱨᱚ ᱵᱮᱱᱟᱣ ᱞᱟᱹᱜᱤᱫ ᱛᱮ ᱡᱟᱦᱟᱸ ᱛᱤᱱᱟᱹᱜ ᱜᱮ ᱟᱹᱫᱤᱵᱟᱹᱥᱤᱭᱟᱜ ᱱᱚᱝᱠᱟᱱᱟᱜ ᱢᱟᱱᱮ ᱪᱮ ᱥᱟᱱᱛᱟᱲ ᱠᱚᱣᱟᱜ ᱵᱚᱸᱜᱟ ᱵᱩᱨᱩ ᱴᱷᱟᱶ ᱢᱮᱱᱟᱜᱼᱟ, ᱚᱱᱟ ᱟᱠᱚ ᱧᱮᱞ ᱴᱷᱤᱠ ᱠᱟᱛᱮ ᱜᱚᱴᱟ ᱚᱱᱟ ᱡᱟᱭᱜᱟ ᱠᱚ ᱪᱟᱞᱟᱜ ᱠᱟᱱᱟ᱾ ᱟᱨ ᱩᱱᱠᱩ ᱱᱚᱣᱟ ᱮᱲᱮ ᱠᱟᱹᱢᱤ ᱦᱚᱨᱟ ᱨᱮ ᱢᱮᱱᱟᱜ ᱠᱚᱣᱟ᱾ ᱚᱱᱟᱛᱮ ᱤᱧᱤᱧ ᱢᱮᱱᱟ, ᱛᱮᱦᱮᱧ ᱡᱟᱦᱟᱸ ᱛᱤᱱᱟᱹᱜ ᱵᱷᱳᱨ ᱟᱵᱚ ᱵᱟᱵᱚᱱ ᱡᱟᱜᱚᱨᱚᱜᱼᱟ, ᱩᱱ ᱵᱷᱳᱨ ᱟᱵᱚᱣᱟᱜ ᱵᱟᱵᱚ ᱵᱟᱧᱪᱟᱣ ᱫᱟᱲᱮᱭᱟᱜᱼᱟ᱾ ᱟᱫᱚ ᱟᱵᱚ ᱵᱚ ᱡᱟᱜᱚᱨᱚᱜᱼᱟ, ᱛᱮᱦᱮᱧ ᱡᱟᱦᱟᱸ ᱞᱮᱠᱟ ᱱᱚᱝᱠᱟ ᱥᱟᱸᱜᱮ ᱵᱚ ᱡᱟᱣᱨᱟᱭᱮᱱᱟ, ᱥᱟᱸᱜᱮ ᱵᱚ ᱦᱮᱡ ᱮᱱᱟ, ᱱᱚᱝᱠᱟ ᱜᱮ ᱡᱩᱫᱤ ᱫᱤᱱᱟᱹᱢ ᱦᱤᱞᱳᱜ ᱥᱟᱸᱜᱮ ᱦᱚᱲ ᱱᱚᱰᱮ ᱟᱵᱚᱨᱤᱱ ᱦᱚᱲ ᱫᱤᱱᱟᱹᱢ ᱜᱮᱵᱚ ᱨᱟᱠᱟᱵᱼᱟ, ᱤᱱᱟᱹ ᱠᱷᱟᱱ ᱱᱚᱰᱮ ᱵᱟᱠᱚ ᱦᱤᱱᱫᱩ ᱠᱚᱨᱚᱬ ᱫᱟᱲᱮᱭᱟᱜᱼᱟ᱾ ᱮᱴᱟᱜ ᱡᱟᱹᱛᱤ ᱠᱚ ᱱᱚᱰᱮ ᱵᱟᱹᱭ ᱵᱟᱹᱭ ᱛᱮ ᱟᱠᱚ ᱚᱱᱟ ᱵᱚᱛᱚᱨ ᱵᱚᱞᱚ ᱟᱠᱚᱣᱟ᱾ ᱟᱨ ᱵᱟᱝᱠᱷᱟᱱ ᱫᱚ ᱟᱵᱚ ᱡᱩᱫᱤ ᱵᱟᱵᱚᱱ ᱦᱤᱡᱩᱜᱼᱟ, ᱟᱵᱚ ᱵᱚ ᱦᱤᱸᱥᱟᱹ ᱥᱩᱭᱟᱹᱜᱼᱟ, ᱟᱵᱚ ᱵᱚ ᱢᱮᱱᱟ ᱠᱩᱲᱤ ᱨᱟᱠᱟᱵ ᱵᱟᱭ ᱜᱟᱱᱚᱜᱼᱟ, ᱪᱮ ᱦᱟᱱᱟ ᱵᱟᱭ ᱜᱟᱱᱚᱜᱼᱟ, ᱱᱚᱣᱟ ᱵᱟᱭ ᱜᱟᱱᱚᱜᱼᱟ, ᱮᱱᱠᱷᱟᱱ ᱚᱱᱠᱟ ᱛᱮᱜᱮ ᱟᱵᱚ ᱱᱚᱣᱟ ᱨᱟᱪᱟᱜ ᱨᱟᱯᱟᱪᱟᱜ ᱠᱟᱛᱷᱟ ᱛᱮᱜᱮ ᱟᱵᱚ ᱵᱚ ᱮᱲᱮ ᱪᱟᱵᱟ ᱦᱚᱪᱚᱜ ᱠᱟᱱᱟ᱾ ᱟᱫᱚ ᱚᱱᱟᱛᱤᱧ ᱢᱮᱱᱟ, ᱡᱮᱢᱚᱱ ᱨᱟᱪᱟᱜ ᱨᱟᱯᱟᱪᱟᱜ ᱵᱟᱝ ᱫᱚᱦᱚ ᱠᱟᱛᱮᱱ ᱫᱮᱞᱟ ᱵᱚᱱ ᱟᱵᱚᱣᱟᱜ ᱵᱚᱸᱜᱟ ᱵᱩᱨᱩ ᱴᱷᱟᱶ, ᱟᱵᱚᱣᱟᱜ ᱡᱟᱭᱜᱟ ᱟᱵᱚ ᱵᱚ ᱵᱟᱧᱪᱟᱣᱟ, ᱥᱟᱱᱟᱢ ᱠᱚᱵᱚ ᱜᱚᱲᱚᱜ ᱢᱟ᱾ ᱛᱚ ᱜᱚᱢᱠᱮ, ᱞᱩᱜᱩᱵᱩᱨᱩ ᱤᱫᱤ ᱠᱟᱛᱮ ᱪᱮᱫ ᱵᱤᱱ ᱞᱟᱹᱭ ᱧᱚᱜᱟ ᱠᱟᱹᱡ? ᱱᱚᱰᱮ ᱦᱚᱸᱛᱚ ᱦᱤᱱᱫᱩ ᱠᱚᱨᱚᱬᱚᱜ ᱠᱟᱱᱟ᱾ ᱚᱱᱟ ᱟᱹᱰᱤ ᱴᱷᱤᱠ ᱠᱟᱛᱷᱟ ᱵᱤᱱ ᱢᱮᱱ ᱠᱮᱜᱼᱟ, ᱱᱚᱣᱟ ᱞᱩᱜᱩᱵᱩᱨᱩ᱾ ᱢᱮᱱᱠᱷᱟᱱ ᱡᱟᱦᱟᱸ ᱚᱱᱮ ᱠᱟᱛᱷᱟ ᱨᱮ ᱢᱮᱱᱟᱜ ᱞᱮᱠᱟ, ᱡᱩᱫᱤ ᱩᱱᱤ ᱡᱟᱦᱟᱸᱭ ᱮᱴᱮᱫ ᱡᱷᱟᱹᱱᱴᱤ ᱢᱮᱱᱟᱜᱼᱟ, ᱩᱱᱤ ᱡᱷᱟᱹᱱᱴᱤ ᱜᱮ ᱡᱩᱫᱤ ᱠᱨᱤᱥᱤ ᱡᱚᱢᱟ, ᱮᱱᱠᱷᱟᱱ ᱪᱟᱥ ᱫᱚ ᱩᱡᱟᱹᱲᱚᱜ ᱜᱮᱭᱟ᱾ ᱚᱱᱠᱟ ᱜᱮ ᱛᱮᱦᱮᱧ ᱱᱚᱣᱟ ᱫᱚ ᱴᱷᱟᱹᱣᱠᱟᱹ ᱵᱚ ᱢᱮᱱ ᱫᱟᱲᱮᱭᱟᱜᱼᱟ ᱡᱮ ᱵᱟᱝᱟ, ᱱᱤᱦᱟᱹᱛᱤ ᱱᱚᱰᱮ ᱫᱚ ᱫᱳᱥᱤᱫᱟᱨ ᱫᱚ ᱞᱩᱜᱩᱵᱩᱨᱩ ᱠᱚᱢᱤᱴᱤ ᱠᱟᱱᱟᱭ᱾ ᱟᱡ ᱛᱟᱦᱮᱱ ᱛᱩᱞᱩᱡ ᱛᱮ ᱪᱮᱫᱟᱜ ᱚᱱᱟ ᱢᱚᱱᱫᱤᱨ ᱠᱚ ᱵᱮᱱᱟᱣᱟ? ᱟᱫᱚ ᱟᱡᱟᱜ ᱯᱩᱨᱟᱹᱯᱩᱨᱤ ᱫᱚᱥ ᱢᱮᱱᱟᱜᱼᱟ, ᱩᱱᱤ ᱚᱱᱟ ᱡᱤᱱᱤᱥ ᱵᱟᱭ ᱢᱟᱱᱟᱭᱮᱜᱼᱟ᱾ ᱢᱮᱱᱠᱷᱟᱱ ᱚᱸᱰᱮ ᱫᱚ ᱯᱟᱛᱟ ᱞᱮᱠᱟᱜᱮ ᱞᱟᱠᱷ ᱞᱟᱠᱷ ᱦᱚᱲ ᱥᱮᱨᱢᱟ ᱨᱮ ᱢᱤᱫ ᱫᱷᱟᱣ ᱠᱚ ᱡᱟᱣᱨᱟᱜ ᱠᱟᱱᱟ᱾ ᱢᱮᱱᱠᱷᱟᱱ ᱚᱸᱰᱮ ᱫᱚ ᱪᱮᱫ ᱦᱚᱸ ᱯᱷᱟᱭᱥᱟᱞᱟ ᱫᱚ ᱵᱟᱠᱚ ᱦᱟᱛᱟᱣᱟ᱾ ᱩᱱᱠᱩ ᱫᱚ ᱡᱟᱣᱨᱟᱭᱮᱱᱟ ᱠᱚ, ᱚᱛᱟ ᱛᱟᱵᱮᱨ ᱵᱟᱲᱟᱭᱮᱱᱟ ᱠᱚ, ᱫᱟᱬᱟ ᱵᱟᱲᱟ ᱠᱮᱜᱼᱟ ᱠᱚ ᱟᱨ ᱠᱚ ᱨᱩᱣᱟᱹᱲ ᱡᱚᱝ ᱠᱟᱱᱟ᱾ ᱢᱮᱱᱠᱷᱟᱱ ᱚᱱᱟ ᱨᱮᱱᱟᱜ ᱟᱣᱟᱡᱽ, ᱱᱚᱣᱟ ᱵᱟᱧᱪᱟᱣ ᱨᱮᱱᱟᱜ ᱟᱣᱟᱡᱽ ᱵᱟᱝ ᱨᱟᱠᱟᱵ ᱠᱟᱱ ᱠᱟᱨᱚᱱ ᱛᱮ, ᱟᱨ ᱩᱱᱠᱩ ᱚᱸᱰᱮᱱ ᱠᱚ ᱠᱚᱢᱤᱴᱤᱭᱟᱜ ᱴᱷᱤᱠ ᱵᱟᱝ ᱛᱮ, ᱩᱱᱠᱩ ᱜᱮ ᱚᱱᱟ ᱩᱱᱠᱩ ᱴᱷᱟᱶ ᱠᱚ ᱮᱢᱟ ᱠᱚ ᱠᱟᱱᱛᱮ, ᱩᱱᱠᱩ ᱚᱸᱰᱮ ᱱᱤᱛ ᱠᱚ ᱦᱤᱱᱫᱩ ᱠᱚᱨᱚᱬ ᱠᱮᱜᱼᱟ᱾ ᱛᱚ ᱜᱚᱢᱠᱮ, ᱱᱚᱣᱟ ᱟᱯᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱱᱚᱣᱟ ᱯᱮ ᱵᱤᱨᱳᱫᱮᱜᱼᱟ ᱪᱮ ᱵᱟᱝᱜᱮ ᱱᱚᱣᱟ? ᱟᱫᱚ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚ ᱯᱩᱨᱟᱹ ᱞᱮ ᱵᱤᱨᱳᱫᱮᱜᱼᱟ᱾ ᱟᱨ ᱚᱱᱟ ᱵᱟᱧᱪᱟᱣ ᱨᱮᱱᱟᱜ ᱠᱟᱹᱢᱤ ᱦᱚᱨᱟ ᱦᱚᱸ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱪᱟᱞᱟᱜ ᱠᱟᱱᱟ ᱟᱨ ᱵᱚ ᱵᱟᱧᱪᱟᱣ ᱜᱮᱭᱟ᱾ ᱛᱚ ᱜᱚᱢᱠᱮ, ᱟᱨ ᱫᱚ ᱢᱩᱪᱟᱹᱫ ᱨᱮ ᱱᱚᱣᱟ ᱜᱮ ᱠᱩᱠᱞᱤ ᱛᱟᱦᱮᱱᱟ, ᱡᱮ ᱮᱱᱟᱱᱟᱜ ᱢᱟᱨᱟᱝ ᱵᱩᱨᱩ ᱠᱟᱛᱷᱟ ᱵᱤᱱ ᱨᱟᱠᱟᱵᱮᱫ ᱛᱟᱦᱮᱱ, ᱟᱫᱚ ᱱᱚᱣᱟ ᱨᱮᱭᱟᱜ ᱛᱤᱱᱟᱹᱜ ᱜᱟᱱ ᱠᱟᱹᱢᱤ ᱦᱚᱨᱟ ᱵᱟᱧᱪᱟᱣ ᱞᱮᱠᱟ ᱵᱩᱡᱷᱟᱹᱜ ᱠᱟᱱᱟ ᱪᱮ ᱵᱟᱝ, ᱚᱱᱟ ᱠᱟᱹᱡ ᱞᱟᱹᱭ ᱧᱚᱜ ᱵᱤᱱ᱾ ᱟᱫᱚ ᱱᱚᱣᱟ ᱫᱚ ᱟᱵᱚᱭᱤᱡ ᱡᱟᱦᱟᱸᱭ ᱫᱤᱥᱚᱢ ᱜᱚᱢᱠᱮ ᱡᱤᱣᱤᱫ ᱵᱚᱸᱜᱟ ᱱᱚᱣᱟ ᱜᱮ ᱞᱟᱹᱭ ᱴᱷᱟᱹᱣᱠᱟᱹ ᱟᱠᱟᱫᱼᱟ ᱡᱮ ᱛᱮᱦᱮᱧ ᱥᱚᱨᱠᱟᱨ ᱴᱷᱮᱱ ᱟᱵᱚ ᱵᱟᱨ ᱵᱟᱨ ᱩᱱᱤ ᱴᱷᱮᱱ ᱵᱚᱱ ᱱᱮᱦᱚᱨᱚᱜ ᱠᱟᱱᱟ, ᱜᱚᱦᱟᱨᱚᱜ ᱠᱟᱱᱟ ᱵᱚᱱ ᱡᱮ ᱢᱟ, ᱚᱱᱟ ᱫᱚ ᱟᱞᱮᱭᱟᱜ ᱢᱟᱨᱟᱝ ᱵᱩᱨᱩ ᱠᱟᱱᱟ, ᱢᱟᱨᱟᱝ ᱵᱩᱨᱩ ᱫᱚ ᱟᱞᱮ ᱡᱚᱛᱚ ᱠᱷᱚᱱ ᱢᱟᱨᱟᱝ ᱵᱚᱸᱜᱟ ᱠᱟᱱᱟᱭ, ᱟᱨ ᱛᱮᱦᱮᱧ ᱪᱮᱫ ᱞᱮᱠᱟᱨᱮ ᱱᱚᱣᱟ ᱟᱢᱮᱢ ᱡᱚᱭᱱᱚᱠᱚᱨᱚᱱᱮᱜᱼᱟ? ᱛᱚ ᱟᱹᱰᱤ ᱞᱚᱜᱚᱱ ᱚᱱᱟ ᱮᱢᱟᱞᱮᱢ, ᱟᱞᱮᱭᱟᱜ ᱛᱤᱨᱮ ᱪᱟᱞ ᱢᱮ᱾ ᱡᱩᱫᱤ ᱵᱟᱢ ᱪᱟᱞᱟ, ᱤᱱᱟᱹ ᱠᱷᱟᱱ ᱟᱞᱮᱨᱮᱱ ᱞᱟᱠᱷ ᱞᱟᱠᱷ ᱦᱚᱲ ᱦᱮᱡ ᱠᱟᱛᱮᱫ ᱵᱟᱵᱨᱤ ᱢᱚᱥᱡᱤᱫ ᱡᱟᱦᱟᱸ ᱞᱮᱠᱟ ᱠᱚ ᱨᱟᱹᱯᱩᱫ ᱠᱮᱜᱼᱟ, ᱟᱞᱮ ᱚᱱᱟ ᱨᱟᱹᱯᱩᱫ ᱞᱟᱹᱜᱤᱫ ᱞᱮ ᱵᱟᱫᱽᱫᱷᱚᱜᱼᱟ᱾ ᱟᱫᱚ ᱱᱚᱣᱟ ᱜᱮ ᱴᱷᱟᱹᱣᱠᱟᱹ ᱠᱟᱱᱟ ᱡᱮ ᱛᱮᱦᱮᱧ ᱥᱚᱨᱠᱟᱨ ᱡᱩᱫᱤ ᱟᱵᱚ ᱵᱟᱭ ᱜᱚᱲᱚ ᱟᱵᱚᱱᱟ, ᱮᱱᱠᱷᱟᱱ ᱠᱚᱲᱮ ᱵᱚᱲᱮ ᱠᱚᱥᱚᱲᱮ ᱟᱵᱚᱨᱮᱱ ᱥᱮᱸᱜᱮᱞ, ᱞᱟᱠᱷ ᱞᱟᱠᱷ ᱥᱮᱸᱜᱮᱞ ᱥᱮᱱᱟ ᱪᱟᱞᱟᱣ ᱠᱟᱛᱮᱫ ᱚᱱᱟ ᱟᱵᱚ ᱫᱷᱚᱝᱥᱚ ᱞᱟᱹᱜᱤᱫ ᱥᱚᱨᱠᱟᱨᱮ ᱵᱚᱲᱦᱮ ᱵᱚᱱᱟ᱾ ᱟᱨ ᱱᱚᱣᱟ ᱨᱮᱱᱟᱜ ᱡᱟᱦᱟᱸ ᱛᱤᱱᱟᱹᱜ ᱜᱮ ᱠᱷᱚᱭ ᱠᱷᱚᱛᱤ ᱦᱩᱭᱩᱜᱼᱟ, ᱱᱚᱣᱟ ᱨᱮᱱᱟᱜ ᱫᱟᱭᱤ ᱫᱚ ᱥᱚᱨᱠᱟᱨ ᱜᱮᱭ ᱛᱟᱦᱮᱱᱟ᱾ ᱴᱷᱤᱠ ᱜᱮᱭᱟ, ᱢᱟ ᱱᱤᱭᱟᱹ ᱠᱚ ᱢᱮᱱ ᱵᱟᱲᱟ ᱠᱟᱛᱮ ᱟᱹᱞᱤᱧ ᱠᱟᱛᱷᱟ ᱞᱤᱧ ᱢᱩᱪᱟᱹᱫ ᱠᱮᱜᱼᱟ᱾ ᱥᱟᱱᱟᱢ ᱠᱚ ᱡᱚᱦᱟᱨ᱾ ᱡᱚᱦᱟᱨ᱾ ᱡᱟᱦᱟᱱᱟᱜ ᱠᱤᱱ ᱞᱤᱧ ᱯᱟᱹᱪᱷᱞᱟᱹ ᱨᱮᱵᱚᱱ ᱧᱮᱞᱮᱫ ᱠᱤᱱᱟ ᱱᱟᱦᱟᱜ, ᱱᱩᱠᱤᱱ ᱫᱚ ᱱᱟᱦᱟᱜ ᱵᱟᱵᱟ ᱵᱟᱝᱠᱟ ᱵᱩᱨᱩ ᱫᱚᱨᱵᱟᱨ ᱪᱟᱹᱴᱟᱹᱱᱤ ᱥᱟᱨᱱᱟ ᱫᱷᱚᱨᱚᱢ ᱜᱟᱲ ᱨᱤᱱᱤᱡ ᱡᱟᱦᱟᱸ ᱱᱟᱭᱠᱮ ᱵᱟᱵᱟ ᱠᱟᱱᱟ ᱠᱤᱱ, ᱱᱩᱠᱤᱱ ᱫᱚ ᱞᱚᱵᱚ ᱦᱟᱸᱥᱫᱟᱜ ᱛᱟᱹᱠᱤᱱ᱾ ᱟᱫᱚ ᱱᱩᱠᱤᱱ ᱵᱚ ᱠᱩᱞᱤ ᱧᱚᱜ ᱠᱤᱱᱟ ᱵᱚᱸᱜᱟ ᱵᱩᱨᱩ ᱚᱠᱟ ᱞᱮᱠᱟ ᱦᱩᱭ ᱥᱟᱹᱛ ᱟᱠᱟᱱᱟ᱾ ᱱᱟᱭᱠᱮ ᱵᱟᱵᱟ ᱛᱟᱵᱚᱱ, ᱢᱟᱥᱮ ᱵᱚᱸᱜᱟ ᱵᱩᱨᱩ ᱠᱚᱢᱟ ᱱᱚᱜᱼᱚᱭ ᱯᱮ ᱦᱩᱭ ᱥᱟᱹᱛ ᱠᱮᱜᱼᱟ, ᱟᱫᱚ ᱚᱠᱟ ᱞᱮᱠᱟ ᱟᱹᱵᱤᱱᱟᱜ ᱵᱚᱸᱜᱟ ᱵᱩᱨᱩ ᱠᱚ ᱪᱮᱫ ᱠᱚ ᱚᱱᱠᱟ ᱡᱟᱦᱟᱱᱟᱜ ᱠᱚ ᱮᱴᱠᱮᱴᱚᱬᱮ ᱦᱩᱭ ᱞᱮᱱᱟ ᱪᱮ ᱱᱟᱯᱟᱭ ᱜᱮ ᱦᱩᱭ ᱠᱟᱱᱟ? ᱡᱟᱦᱳ, ᱟᱹᱵᱤᱱ ᱠᱩᱞᱤ ᱠᱤᱫᱤᱧᱟᱵᱤᱱ, ᱟᱹᱞᱤᱧ ᱞᱤᱧ ᱞᱟᱹᱭᱟ᱾ ᱟᱹᱞᱤᱧ ᱞᱚᱵᱚ ᱦᱟᱸᱥᱫᱟ, ᱟᱹᱛᱩ ᱵᱩᱨᱩ ᱯᱟᱲᱥᱟ, ᱟᱨ ᱛᱮᱦᱮᱧ ᱱᱚᱣᱟ ᱫᱚᱨᱵᱟᱨ ᱪᱟᱹᱴᱟᱹᱱᱤ ᱨᱤᱱᱤᱡ ᱱᱟᱭᱠᱮ ᱠᱟᱱᱟᱞᱤᱧ᱾ ᱟᱫᱚ ᱛᱮᱦᱮᱧ ᱱᱚᱰᱮ ᱡᱟᱣᱜᱮ ᱱᱚᱝᱠᱟ ᱯᱷᱟᱹᱜᱩᱱ ᱵᱚᱸᱜᱟ ᱠᱩᱱᱟᱹᱢᱤ ᱱᱚᱝᱠᱟ ᱜᱮ ᱥᱟᱨᱱᱟ ᱫᱷᱚᱨᱚᱢ ᱵᱚᱸᱜᱟ ᱵᱩᱨᱩ ᱦᱩᱭᱩᱜᱼᱟ᱾ ᱟᱫᱚ ᱛᱮᱦᱮᱧ ᱱᱚᱣᱟ ᱥᱟᱨᱱᱟ ᱫᱷᱚᱨᱚᱢ ᱵᱚᱸᱜᱟ ᱵᱩᱨᱩ ᱤᱫᱤ ᱠᱟᱛᱮ ᱟᱹᱰᱤ ᱵᱮᱥ ᱟᱨ ᱟᱹᱰᱤ ᱨᱟᱹᱥᱠᱟᱹ ᱜᱮ ᱵᱚᱸᱜᱟ ᱵᱩᱨᱩ ᱫᱚ ᱦᱩᱭᱱᱟ, ᱪᱮᱫ ᱦᱚᱸ ᱚᱱᱠᱟ ᱚᱥᱩᱵᱤᱫᱷᱟ ᱫᱚ ᱵᱟᱭ ᱦᱩᱭ ᱟᱠᱟᱱᱟ᱾ ᱟᱨ ᱟᱹᱵᱤᱱ ᱱᱚᱜᱼᱚᱭ ᱵᱚᱸᱜᱟ ᱵᱩᱨᱩ ᱢᱟᱵᱤᱱ ᱵᱚᱸᱜᱟ ᱵᱩᱨᱩᱭᱮᱫᱼᱟ ᱱᱚᱰᱮ, ᱠᱮᱵᱚᱞ ᱱᱚᱣᱟ ᱨᱮᱫᱚ ᱪᱮᱫ ᱠᱚ ᱟᱯᱮᱭᱟᱜ ᱚᱱᱠᱟ ᱱᱟᱦᱟᱜ ᱞᱚᱠᱠᱷᱚ ᱛᱟᱯᱮ ᱪᱮᱫ ᱚᱱᱟ ᱱᱟᱦᱟᱜ? ᱡᱮᱢᱚᱱ ᱱᱚᱣᱟ ᱟᱞᱮᱭᱟᱜ ᱱᱚᱣᱟ ᱞᱚᱠᱠᱷᱚ ᱫᱚ ᱡᱮᱢᱚᱱ ᱱᱚᱣᱟ ᱫᱚᱨᱵᱟᱨ ᱪᱟᱹᱴᱟᱹᱱᱤ ᱡᱩᱫᱤ ᱱᱚᱣᱟ ᱟᱵᱚ ᱵᱟᱵᱚᱱ ᱠᱚᱵᱽᱡᱟᱭᱟ, ᱮᱱᱠᱷᱟᱱ ᱱᱚᱝᱠᱟ ᱜᱮ ᱟᱨᱦᱚᱸ ᱦᱤᱱᱫᱩ ᱫᱷᱚᱨᱚᱢ ᱠᱚᱦᱚᱸ ᱱᱚᱰᱮ ᱡᱚᱭᱱᱚ ᱡᱟᱦᱟᱸ ᱞᱮᱠᱟ ᱢᱟᱨᱟᱝ ᱵᱩᱨᱩ ᱠᱚ ᱠᱚᱵᱽᱡᱟ ᱠᱮᱜᱼᱟ, ᱚᱱᱠᱟ ᱜᱮ ᱱᱚᱰᱮ ᱦᱚᱸ ᱱᱟᱦᱟᱜ ᱟᱠᱚ ᱠᱚ ᱴᱟᱨᱜᱮᱴᱟ᱾ ᱟᱫᱚ ᱚᱱᱟ ᱤᱫᱤ ᱠᱟᱛᱮ ᱱᱚᱰᱮ ᱯᱩᱥᱴᱟᱹ ᱵᱚᱸᱜᱟ ᱵᱩᱨᱩ ᱱᱚᱣᱟ ᱥᱟᱨᱱᱟ ᱫᱷᱚᱨᱚᱢ ᱜᱟᱲ ᱤᱫᱤ ᱠᱟᱛᱮ ᱜᱮ ᱱᱟᱦᱟᱜ ᱱᱚᱰᱮ ᱫᱚ ᱵᱚᱸᱜᱟ ᱵᱩᱨᱩ ᱫᱚ ᱦᱩᱭᱩᱜ ᱠᱟᱱᱟ᱾ ᱟᱨ ᱱᱚᱣᱟ ᱫᱚ ᱠᱮᱵᱚᱞ ᱱᱮᱥ ᱜᱮ ᱦᱩᱭᱩᱜ ᱠᱟᱱᱟ ᱪᱮ ᱱᱚᱣᱟ ᱫᱚ ᱟᱨ ᱡᱟᱣ ᱦᱚᱸ ᱱᱚᱝᱠᱟ ᱜᱮ ᱦᱩᱭ ᱟᱹᱜᱩᱜ ᱛᱟᱦᱮᱱ ᱱᱚᱣᱟ ᱫᱚ? ᱡᱟᱣ ᱦᱚᱸ ᱱᱚᱝᱠᱟ ᱜᱮ ᱦᱩᱭᱩᱜ ᱠᱟᱱᱟ, ᱟᱹᱰᱤ ᱫᱤᱱ ᱠᱷᱚᱱ ᱜᱮ ᱵᱚᱸᱜᱟ ᱵᱩᱨᱩ ᱫᱚ ᱦᱩᱭᱩᱜ ᱠᱟᱱᱟ᱾ ᱟᱫᱚ ᱱᱚᱣᱟ ᱵᱚᱸᱜᱟ ᱵᱩᱨᱩ ᱫᱚ ᱱᱟᱦᱟᱜ ᱱᱚᱝᱠᱟ ᱜᱮ ᱛᱚᱸᱜᱮ ᱜᱮ ᱛᱟᱦᱮᱱᱟ᱾ ᱦᱚᱸ, ᱟᱹᱞᱤᱧ ᱨᱟᱱᱤ ᱢᱟᱨᱰᱤ, ᱟᱹᱛᱩ ᱵᱩᱨᱩ ᱯᱟᱲᱥᱟ ᱠᱷᱚᱱ ᱞᱤᱧ ᱦᱮᱡ ᱟᱠᱟᱱᱟ᱾ ᱟᱫᱚ ᱛᱮᱦᱮᱧ ᱱᱚᱜᱼᱚᱭ ᱱᱟᱦᱟᱜ ᱵᱟᱵᱟ ᱵᱟᱝᱠᱟ ᱵᱩᱨᱩ ᱫᱚᱨᱵᱟᱨ ᱪᱟᱹᱴᱟᱹᱱᱤ ᱥᱟᱨᱱᱟ ᱫᱷᱚᱨᱚᱢ ᱜᱟᱲ ᱨᱮ ᱟᱯᱮ ᱡᱮᱦᱮᱛᱩ ᱚᱛᱟ ᱛᱟᱵᱮᱨ ᱨᱮᱱᱟᱜ ᱫᱟᱣ ᱯᱮ ᱧᱟᱢ ᱟᱠᱟᱫᱼᱟ, ᱟᱹᱵᱤᱱ ᱛᱤᱱᱟᱹᱜ ᱠᱩᱥᱤ ᱵᱤᱱ ᱵᱩᱡᱷᱟᱹᱣᱮᱫᱼᱟ? ᱟᱹᱰᱤ ᱠᱩᱥᱤ ᱞᱤᱧ ᱵᱩᱡᱷᱟᱹᱣᱮᱫᱼᱟ᱾ ᱢᱤᱫ ᱥᱮᱨᱢᱟ ᱨᱮ ᱱᱚᱣᱟ ᱯᱷᱟᱹᱜᱩᱱ ᱵᱚᱸᱜᱟ ᱠᱩᱱᱟᱹᱢᱤ ᱨᱮ ᱤᱭᱟᱹ ᱦᱩᱭᱩᱜ ᱠᱟᱱᱟ, ᱵᱚᱸᱜᱟ ᱵᱩᱨᱩ ᱞᱮ ᱨᱟᱠᱟᱵ ᱠᱟᱱᱟ᱾ ᱟᱨ ᱱᱚᱰᱮ ᱟᱹᱰᱤ ᱨᱟᱹᱥᱠᱟᱹ, ᱟᱹᱰᱤ ᱥᱟᱸᱜᱮ ᱦᱚᱲ ᱞᱮ ᱡᱟᱣᱨᱟ ᱟᱠᱟᱱᱟ, ᱡᱚᱛᱚ ᱜᱮ ᱵᱮᱥ ᱛᱮᱜᱮ ᱞᱮ ᱵᱚᱸᱜᱟ ᱵᱩᱨᱩ ᱠᱮᱜᱼᱟ᱾ ᱟᱨᱦᱚᱸ ᱱᱤᱛᱚᱜ ᱢᱤᱫ ᱜᱚᱢᱠᱮ ᱥᱟᱶ ᱧᱟᱯᱟᱢ ᱦᱩᱭ ᱟᱠᱟᱱᱟ, ᱡᱟᱦᱟᱸ ᱫᱚ ᱱᱩᱠᱤᱱ ᱫᱚ ᱱᱟᱦᱟᱜ ᱚᱱᱠᱟ ᱩᱯᱨᱩᱢ ᱱᱟᱦᱟᱜ ᱵᱟᱹᱞᱤᱧ ᱪᱮᱫ ᱜᱚᱫ ᱟᱠᱟᱫᱼᱟ, ᱛᱚᱞᱤᱧ ᱠᱩᱞᱤ ᱧᱚᱜᱚᱜ ᱠᱟᱱᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧ ᱫᱚ ᱰᱚᱢᱟᱱ ᱢᱩᱨᱢᱩ᱾ ᱟᱹᱛᱩ ᱫᱚ? ᱠᱤᱸᱫᱩᱣᱟᱹ᱾ ᱟᱪᱪᱷᱟ, ᱱᱚᱜᱼᱚᱭ ᱡᱮ ᱟᱯᱮ ᱱᱟᱦᱟᱜ ᱫᱚᱨᱵᱟᱨ ᱪᱟᱹᱴᱟᱹᱱᱤ ᱥᱟᱨᱱᱟ ᱫᱷᱚᱨᱚᱢ ᱜᱟᱲ ᱨᱮᱯᱮ ᱵᱚᱸᱜᱟ ᱵᱩᱨᱩ ᱠᱮᱜᱼᱟ, ᱱᱚᱰᱮ ᱫᱚ ᱪᱮᱫ ᱠᱚᱯᱮ ᱵᱚᱸᱜᱟ ᱵᱩᱨᱩᱭᱮᱫᱼᱟ ᱱᱚᱰᱮ ᱫᱚ? ᱵᱚᱸᱜᱟ ᱵᱩᱨᱩ ᱡᱟᱦᱟᱸ ᱡᱮ ᱱᱤᱛᱚᱜ ᱪᱟᱞᱟᱜ ᱠᱟᱱᱟ, ᱢᱟᱱᱮ ᱫᱷᱚᱨᱚᱢ ᱠᱳᱰ ᱵᱟᱵᱚᱱ ᱧᱟᱢ ᱟᱠᱟᱫᱼᱟ, ᱢᱟᱨᱟᱝ ᱵᱩᱨᱩ ᱠᱚ ᱨᱮᱡᱮᱫ ᱵᱚᱱᱟ, ᱚᱱᱟᱛᱮ ᱡᱚᱛᱚ ᱵᱩᱨᱩ ᱟᱵᱚ ᱱᱚᱝᱠᱟ ᱜᱮ ᱢᱟᱨᱟᱝ ᱵᱩᱨᱩ ᱮᱦᱚᱵ ᱠᱟᱛᱮ ᱵᱚ ᱵᱟᱧᱪᱟᱣ ᱫᱚᱦᱚᱭᱟ, ᱟᱨ ᱵᱟᱝᱠᱷᱟᱱ ᱡᱚᱛᱚ ᱠᱚ ᱱᱚᱝᱠᱟ ᱜᱮ ᱢᱟᱱᱮ ᱱᱚᱣᱟ ᱨᱟᱡᱽ ᱨᱟᱯᱟᱜ ᱠᱚ ᱦᱩᱭᱮᱱᱟ, ᱟᱨ ᱱᱚᱣᱟ ᱞᱩᱜᱩ ᱵᱩᱨᱩ ᱠᱚ ᱦᱩᱭᱮᱱᱟ, ᱢᱟᱨᱟᱝ ᱵᱩᱨᱩ ᱠᱚ, ᱚᱱᱟ ᱤᱫᱤ ᱠᱟᱛᱮ ᱱᱚᱣᱟ ᱠᱚ ᱟᱵᱚ ᱵᱟᱧᱪᱟᱣ ᱫᱚᱦᱚᱭᱟᱵᱚ, ᱚᱱᱟ ᱨᱮᱱᱟᱜ ᱛᱮᱦᱮᱧ ᱫᱚᱨᱵᱟᱨ ᱪᱟᱹᱴᱟᱹᱱᱤ ᱞᱮ ᱨᱟᱠᱟᱵ ᱞᱮᱱᱟ᱾ ᱟᱨ ᱵᱟᱝᱠᱟ ᱦᱟᱲᱟᱢ ᱵᱟᱝᱠᱟ ᱵᱩᱲᱦᱤ ᱴᱷᱮᱱ ᱞᱮ ᱚᱛᱟ ᱛᱟᱵᱮᱨ ᱮᱱᱟ, ᱡᱮᱢᱚᱱ ᱱᱚᱣᱟ ᱥᱟᱨᱱᱟ ᱠᱳᱰ ᱠᱚ ᱵᱚ ᱞᱟᱜᱮ ᱫᱷᱟᱨᱟ ᱵᱚᱱ ᱡᱤᱛᱠᱟᱹᱨ ᱢᱟ, ᱦᱟᱥᱟ ᱵᱷᱟᱥᱟ ᱵᱚᱱ ᱫᱩᱜ ᱫᱚᱦᱚᱭ ᱢᱟ, ᱚᱱᱟ ᱨᱮᱱᱟᱜ ᱛᱮᱦᱮᱧ ᱚᱛᱟ ᱛᱟᱵᱮᱨ ᱠᱟᱛᱮ ᱛᱮᱦᱮᱧ ᱚᱱᱟ ᱠᱚ ᱢᱟᱱᱮ ᱡᱩᱢᱤᱫᱚᱜ ᱢᱟ, ᱟᱹᱛᱩ ᱟᱹᱛᱩ ᱡᱚᱛᱚ ᱵᱚᱱ ᱡᱟᱣᱨᱟᱜ ᱢᱟ, ᱚᱱᱟ ᱠᱚ ᱤᱫᱤ ᱠᱟᱛᱮ ᱜᱮ ᱛᱮᱦᱮᱧ ᱞᱮ ᱚᱛᱟ ᱛᱟᱵᱮᱨ ᱮᱱᱟ ᱱᱚᱰᱮ᱾ ᱛᱚ ᱜᱚᱢᱠᱮ, ᱱᱚᱰᱮ ᱟᱯᱮ ᱡᱟᱦᱟᱸ ᱵᱚᱸᱜᱟ ᱴᱷᱟᱶ ᱨᱮᱫᱚ ᱪᱮᱫ ᱠᱚᱯᱮ ᱵᱚᱸᱜᱟ ᱵᱩᱨᱩᱭᱟ ᱱᱚᱰᱮ ᱫᱚ? ᱟᱞᱮ ᱱᱚᱰᱮ ᱫᱚ ᱱᱚᱰᱤᱭᱟᱹ ᱠᱚ, ᱠᱟᱭᱨᱟ ᱠᱚ, ᱪᱮᱫ ᱠᱚ ᱚᱱᱠᱟᱱᱟᱜ? ᱱᱚᱰᱤᱭᱟᱹ ᱠᱚ, ᱠᱟᱭᱨᱟ ᱠᱚᱫᱚ, ᱱᱚᱰᱤᱭᱟᱹ ᱠᱚᱫᱚ ᱵᱟᱞᱮ ᱵᱚᱸᱜᱟᱭᱟ᱾ ᱛᱚᱣᱟ ᱠᱚ ᱫᱩᱞ ᱠᱟᱛᱮ, ᱡᱟᱦᱟᱸ ᱜᱮ ᱵᱟᱦᱟ ᱠᱚ, ᱚᱱᱠᱟ ᱜᱮ ᱵᱚᱸᱜᱟ ᱠᱟᱛᱮ ᱚᱛᱟ ᱛᱟᱵᱮᱨ ᱦᱩᱭᱩᱜᱼᱟ᱾ ᱡᱟᱦᱟᱱᱟᱜ ᱮᱢ ᱟᱢᱟᱜ ᱫᱩᱠ ᱠᱚ, ᱚᱲᱟᱜ ᱨᱮᱱᱟᱜ ᱠᱚ, ᱡᱟᱦᱟᱱᱟᱜ ᱜᱮ, ᱦᱳᱭ, ᱦᱳᱭ, ᱟᱨ ᱵᱟᱝᱠᱷᱟᱱ ᱫᱤᱥᱚᱢ ᱨᱮᱱᱟᱜ ᱡᱟᱹᱛᱤ ᱫᱷᱚᱨᱚᱢ ᱠᱚᱨᱮᱱᱟᱜ ᱠᱟᱹᱢᱤ ᱠᱚ, ᱚᱱᱟ ᱠᱚ ᱵᱚᱸᱜᱟ ᱵᱩᱨᱩ ᱦᱩᱭᱩᱜᱼᱟ ᱟᱨ ᱚᱛᱟ ᱛᱟᱵᱮᱨ ᱦᱩᱭᱩᱜᱼᱟ᱾ ᱟᱫᱚ ᱱᱚᱰᱮ ᱫᱚ ᱱᱟᱦᱟᱜ ᱠᱚᱲᱟ ᱠᱩᱲᱤ ᱡᱚᱛᱚ ᱯᱮ ᱥᱮᱴᱮᱨᱚᱜᱼᱟ? ᱦᱳᱭ, ᱠᱚᱲᱟ ᱠᱩᱲᱤ ᱡᱚᱛᱚ ᱜᱮᱞᱮ ᱥᱮᱴᱮᱨᱚᱜᱼᱟ᱾ ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱞᱤᱴᱟᱹ ᱜᱚᱸᱥᱟᱭ, ᱥᱤᱧ ᱵᱚᱸᱜᱟ, ᱵᱟᱝᱠᱟ ᱵᱩᱨᱩ, ᱵᱟᱝᱠᱟ ᱵᱟᱵᱟ, ᱵᱟᱝᱠᱟ ᱟᱭᱳ, ᱵᱟᱝᱠᱟ ᱵᱟᱵᱟ, ᱵᱟᱝᱠᱟ ᱟᱭᱳ, ᱟᱨ ᱥᱟᱱᱟᱢ ᱵᱚᱸᱜᱟ ᱵᱩᱨᱩ ᱠᱚ, ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱯᱲᱟᱢ ᱠᱚ, ᱦᱟᱥᱟ ᱟᱨ ᱫᱤᱥᱚᱢ ᱡᱤᱛᱠᱟᱹᱨᱤᱭᱟᱹ, ᱦᱟᱥᱟ ᱟᱨ ᱫᱤᱥᱚᱢ ᱡᱤᱛᱠᱟᱹᱨᱤᱭᱟᱹ, ᱥᱤᱫᱚ ᱢᱩᱨᱢᱩ ᱟᱨ ᱵᱤᱨᱥᱟ ᱢᱩᱱᱰᱟ, ᱥᱤᱫᱚ ᱢᱩᱨᱢᱩ ᱟᱨ ᱵᱤᱨᱥᱟ ᱢᱩᱱᱰᱟ, ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ, ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ, ᱟᱨ ᱛᱤᱞᱠᱟᱹ ᱢᱩᱨᱢᱩ ᱥᱟᱞᱟᱜ, ᱟᱨ ᱛᱤᱞᱠᱟᱹ ᱢᱩᱨᱢᱩ ᱥᱟᱞᱟᱜ, ᱥᱟᱱᱟᱢ ᱵᱤᱨ ᱵᱟᱱᱴᱟ ᱠᱚ, ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ, ᱢᱟ ᱟᱯᱮ ᱴᱷᱮᱱ ᱞᱮ, ᱱᱮᱦᱚᱨ ᱡᱚᱦᱟᱨ, ᱱᱮᱦᱚᱨ ᱡᱚᱦᱟᱨ, ᱟᱨ ᱜᱚᱰᱚᱜ ᱠᱟᱱᱟ, ᱟᱨ ᱜᱚᱰᱚᱜ ᱠᱟᱱᱟ᱾ ᱢᱟ ᱟᱯᱮ ᱟᱞᱮ, ᱢᱟ ᱟᱯᱮ ᱟᱞᱮ, ᱫᱟᱲᱮ ᱟᱨ ᱜᱚᱲᱚ ᱮᱢᱟ ᱞᱮᱯᱮ, ᱫᱟᱲᱮ ᱟᱨ ᱜᱚᱲᱚ ᱮᱢᱟ ᱞᱮᱯᱮ, ᱡᱮᱢᱚᱱ ᱟᱞᱮ, ᱡᱮᱢᱚᱱ ᱟᱞᱮ, ᱦᱤᱸᱥᱟᱹ ᱥᱩᱭᱟᱹ ᱵᱟᱹᱜᱤ ᱠᱟᱛᱮ, ᱦᱤᱸᱥᱟᱹ ᱥᱩᱭᱟᱹ ᱵᱟᱹᱜᱤ ᱠᱟᱛᱮ, ᱡᱩᱢᱤᱫ ᱫᱟᱲᱮ ᱞᱮ, ᱡᱩᱢᱤᱫ ᱫᱟᱲᱮ ᱞᱮ, ᱥᱟᱨᱥᱟᱣ ᱫᱟᱲᱮᱭᱟᱜ ᱢᱟ, ᱥᱟᱨᱥᱟᱣ ᱫᱟᱲᱮᱭᱟᱜ ᱢᱟ᱾